ᱥᱳ ᱯᱷᱨᱮᱱᱰ, ᱤᱭᱩᱴᱩᱵᱽ ᱨᱮ ᱡᱩᱫᱤ ᱟᱯᱮ ᱠᱟᱹᱢᱤ ᱠᱟᱱ ᱠᱷᱟᱱ ᱯᱮ, ᱛᱟᱦᱚᱞᱮ ᱟᱯᱮᱭᱟᱜ ᱯᱟᱨᱥᱳᱱᱟᱞ ᱪᱮᱱᱮᱞ ᱟᱯᱮᱭᱟᱜ ᱱᱤᱡᱮᱨ ᱢᱚᱱᱮᱨ ᱢᱚᱛᱚ ᱠᱟᱛᱮ ᱥᱟᱡᱟᱣ ᱯᱮ᱾ ᱟᱨ ᱢᱚᱱᱮᱨ ᱢᱚᱛᱚ ᱠᱟᱛᱮ ᱡᱩᱫᱤ ᱟᱯᱮᱭᱟᱜ ᱪᱮᱱᱮᱞ ᱵᱟᱝ ᱯᱮ ᱥᱟᱡᱟᱣᱟ ᱥᱮ, ᱛᱟᱦᱚᱞᱮ ᱧᱮᱞ ᱛᱮ ᱵᱮᱥ ᱵᱟᱝ ᱵᱩᱡᱷᱟᱹᱜᱼᱟ᱾ ᱟᱨ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮᱭᱟᱜ ᱪᱮᱱᱮᱞ ᱢᱚᱱᱮᱨ ᱢᱚᱛᱚ ᱠᱟᱛᱮ ᱥᱟᱡᱟᱣ ᱯᱮ᱾ ᱟᱯᱮᱭᱟᱜ ᱪᱮᱱᱮᱞ ᱨᱮ ᱡᱮᱨᱚᱠᱚᱢ ᱵᱷᱤᱰᱤᱭᱳ ᱟᱯᱞᱳᱰ ᱮᱫᱼᱟ ᱯᱮ, ᱱᱚᱣᱟ ᱢᱟ ᱟᱯᱞᱳᱰ ᱮᱫᱼᱟ ᱯᱮ, ᱥᱟᱶᱛᱮ ᱟᱯᱮᱭᱟᱜ ᱪᱮᱱᱮᱞ ᱨᱮ ᱡᱩᱫᱤ ᱠᱟᱥᱴᱚᱢ URL ᱤᱱᱮᱵᱮᱞ ᱵᱟᱹᱪᱩᱜᱼᱟ, ᱚᱱᱟ ᱦᱚᱸ ᱤᱱᱮᱵᱮᱞ ᱟᱯᱮ᱾ ᱟᱯᱮᱭᱟᱜ ᱪᱮᱱᱮᱞ ᱨᱮᱱᱟᱜ ᱞᱳᱜᱳ ᱡᱩᱫᱤ ᱴᱷᱤᱠ ᱴᱷᱟᱠ ᱠᱟᱛᱮ ᱵᱟᱹᱪᱩᱜᱼᱟ, ᱚᱱᱟ ᱦᱚᱸ ᱮᱢ ᱟᱯᱮ᱾ ᱪᱮᱱᱮᱞ ᱵᱮᱱᱟᱨ ᱡᱩᱫᱤ ᱵᱟᱹᱪᱩᱜᱼᱟ, ᱚᱱᱟ ᱦᱚᱸ ᱢᱟᱨᱟᱣ ᱛᱟᱯᱮ ᱟᱯᱮ᱾ ᱟᱯᱮᱭᱟᱜ ᱰᱤᱥᱠᱨᱤᱯᱥᱚᱱ ᱨᱮ ᱵᱷᱟᱹᱜᱤ ᱵᱷᱟᱹᱜᱤ ᱮᱢ ᱠᱟᱜ ᱯᱮ᱾ ᱟᱯᱮᱭᱟᱜ ᱞᱤᱝᱠ ᱠᱚ ᱡᱩᱫᱤ ᱱᱚᱰᱮ ᱵᱟᱝ ᱮᱰ ᱢᱮᱱᱟᱜᱼᱟ, ᱚᱱᱟ ᱞᱤᱝᱠ ᱦᱚᱸ ᱮᱰ ᱟᱯᱮ᱾ ᱯᱷᱮᱥᱵᱩᱠ, ᱪᱟᱦᱮ ᱴᱩᱭᱴᱟᱨ, ᱪᱟᱦᱮ ᱤᱱᱥᱴᱟᱜᱨᱟᱢ, ᱪᱟᱦᱮ ᱡᱩᱫᱤ ᱟᱯᱮ ᱢᱟᱱᱮ ᱳᱭᱮᱵᱥᱟᱭᱤᱴ ᱦᱚᱸ ᱢᱮᱱᱟᱜ ᱛᱟᱯᱮᱭᱟ, ᱚᱱᱟ ᱳᱭᱮᱵᱥᱟᱭᱤᱴ ᱨᱮᱱᱟᱜ ᱞᱤᱝᱠ ᱦᱚᱸ ᱮᱢ ᱠᱟᱜ ᱯᱮ, ᱛᱟᱦᱚᱞᱮ ᱯᱟᱸᱡᱟ ᱛᱮ ᱥᱩᱵᱤᱫᱷᱟ᱾ ᱟᱨ ᱟᱯᱮᱭᱟᱜ ᱵᱷᱤᱰᱤᱭᱳ ᱠᱚᱨᱮ ᱡᱟᱦᱟᱸ ᱟᱯᱞᱳᱰ ᱜᱮᱭᱟ ᱯᱮ, ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮᱦᱚᱸ ᱮᱢ ᱨᱮᱱᱟᱜ ᱠᱳᱥᱤᱥ ᱟᱯᱮ᱾ ᱛᱚ ᱚᱱᱟ ᱠᱚ ᱮᱢ ᱞᱮᱠᱷᱟᱱ ᱪᱤᱠᱟᱹᱜᱼᱟ ᱡᱮ ᱡᱟᱦᱟᱸᱭ ᱜᱮ ᱢᱤᱫᱴᱤᱡ ᱦᱚᱲ ᱡᱩᱫᱤ ᱟᱢᱟᱜ ᱵᱟᱭᱳᱰᱟᱴᱟ ᱠᱤᱝᱵᱟ ᱟᱢᱟᱜ ᱰᱤᱴᱮᱞᱥ ᱮ ᱯᱟᱸᱡᱟᱭᱟᱭ ᱡᱮ ᱵᱟᱝ ᱱᱚᱰᱮ ᱠᱷᱚᱱᱟᱜ ᱟᱢᱟᱜ ᱴᱩᱭᱴᱟᱨ ᱨᱮ ᱠᱤᱝᱵᱟ ᱟᱯᱮᱭᱟᱜ ᱯᱷᱮᱥᱵᱩᱠ ᱨᱮ ᱠᱤᱝᱵᱟ ᱟᱯᱮᱭᱟᱜ ᱦᱳᱣᱟᱴᱥᱮᱯ ᱨᱮ ᱪᱟᱞᱟᱣ ᱠᱟᱛᱮ ᱟᱯᱮ ᱥᱟᱞᱟᱜ ᱠᱚᱱᱴᱟᱠᱴ ᱵᱟ ᱡᱳᱜᱟᱡᱳᱜᱽ ᱫᱟᱲᱮᱭᱟᱜᱼᱟᱭ᱾ ᱟᱯᱮ ᱱᱚᱣᱟ ᱠᱚ ᱮᱢ ᱞᱮᱠᱷᱟᱱ ᱵᱷᱟᱜᱮᱭᱟ᱾ ᱚᱱᱟ ᱥᱟᱶᱛᱮ ᱟᱯᱮᱭᱟᱜ ᱡᱩᱫᱤ ᱪᱮᱱᱮᱞ ᱨᱮᱱᱟᱜ ᱯᱞᱮᱞᱤᱥᱴ ᱛᱮᱭᱟᱨ ᱵᱟᱹᱪᱩᱜᱼᱟ, ᱟᱯᱮ ᱯᱞᱮᱞᱤᱥᱴ ᱛᱮᱭᱟᱨ ᱟᱯᱮ᱾ ᱥᱟᱵ ᱢᱮ ᱡᱩᱫᱤ ᱟᱯᱮ ᱴᱮᱠ ᱨᱤᱞᱮᱴᱮᱰ ᱵᱷᱤᱰᱤᱭᱳ ᱵᱮᱱᱟᱣ ᱛᱟᱯᱮ, ᱛᱟᱯᱮ ᱢᱟᱱᱮ ᱡᱷᱚᱛᱚ ᱨᱤᱞᱮᱴᱮᱰ ᱡᱩᱫᱤ ᱵᱷᱤᱰᱤᱭᱳ ᱜᱮ ᱟᱯᱞᱳᱰ ᱮᱫᱼᱟ ᱯᱮ, ᱛᱟᱦᱚᱞᱮ ᱦᱳᱣᱟᱴᱥᱮᱯ ᱴᱤᱯᱥ ᱨᱮᱱᱟᱜ ᱦᱚᱸ ᱢᱤᱫᱴᱤᱡ ᱯᱞᱮᱞᱤᱥᱴ ᱟᱯᱮ, ᱤᱭᱩᱴᱩᱵᱽ ᱴᱤᱯᱥ ᱨᱮᱱᱟᱜ ᱦᱚᱸ ᱢᱤᱫᱴᱤᱡ ᱯᱞᱮᱞᱤᱥᱴ ᱟᱯᱮ, SEO ᱨᱮᱱᱟᱜ ᱦᱚᱸ ᱢᱤᱫᱴᱤᱡ ᱯᱞᱮᱞᱤᱥᱴ ᱟᱯᱮ, ᱟᱨ ᱯᱤᱠᱥᱟᱨᱴ ᱨᱮᱱᱟᱜ ᱦᱚᱸ ᱢᱤᱫᱴᱤᱡ ᱯᱞᱮᱞᱤᱥᱴ ᱟᱯᱮ, ᱠᱟᱭᱤᱱᱢᱟᱥᱴᱟᱨ ᱨᱮᱱᱟᱜ ᱦᱚᱸ ᱯᱞᱮᱞᱤᱥᱴ ᱟᱯᱮ, ᱚᱠᱟ ᱴᱤᱭᱩᱴᱳᱨᱤᱭᱟᱞ ᱮᱢᱮᱫᱼᱟ ᱯᱮ᱾ ᱟᱨ ᱡᱩᱫᱤ ᱟᱯᱮ ᱱᱤᱡᱽ ᱨᱤᱞᱮᱴᱮᱰ ᱵᱷᱤᱰᱤᱭᱳ ᱛᱟᱯᱮ, ᱡᱷᱚᱛᱚ ᱨᱤᱞᱮᱴᱮᱰ ᱜᱮ ᱟᱯᱮ ᱯᱞᱮᱞᱤᱥᱴ ᱛᱮᱭᱟᱨ ᱫᱚᱦᱚ ᱠᱟᱜ ᱯᱮ᱾ ᱟᱨ ᱡᱮᱨᱚᱠᱚᱢ ᱢᱮᱦᱱᱚᱛᱮᱜᱼᱟ ᱯᱮ, ᱱᱚᱣᱟ ᱠᱚ ᱠᱚᱨᱟᱣ ᱫᱚᱦᱚ ᱠᱟᱜ ᱯᱮ᱾ ᱟᱨ ᱡᱟᱦᱟᱸᱭ ᱠᱚ ᱡᱩᱫᱤ ᱠᱟᱥᱴᱚᱢ URL ᱵᱟᱝ ᱤᱱᱮᱵᱮᱞ ᱠᱟᱫᱟ ᱯᱮ ᱥᱮ, 100 ᱥᱟᱵᱥᱠᱨᱟᱭᱵᱟᱨ ᱨᱮᱜᱮ ᱠᱟᱥᱴᱚᱢ URL ᱫᱚ ᱤᱱᱮᱵᱮᱞᱚᱜᱼᱟ᱾ ᱛᱚ ᱡᱟᱦᱟᱸᱭ ᱠᱚ ᱟᱹᱣᱨᱤ ᱤᱱᱮᱵᱮᱞ ᱟᱯᱮ, ᱤᱱᱮᱵᱮᱞ ᱫᱟᱲᱮᱭᱟᱜ ᱯᱮ᱾ ᱚᱱᱟ ᱨᱮᱱᱟᱜ ᱟᱹᱰᱤ ᱜᱟᱱ ᱜᱮ ᱤᱭᱩᱴᱩᱵᱽ ᱨᱮ ᱵᱷᱤᱰᱤᱭᱳ ᱧᱟᱢ ᱟᱯᱮ, ᱟᱯᱮ ᱡᱟᱦᱟᱸ ᱠᱷᱚᱱᱟᱜ ᱵᱟᱝ ᱡᱟᱦᱟᱸ ᱠᱚᱨᱮ ᱢᱤᱫᱴᱮᱱ ᱵᱷᱤᱰᱤᱭᱳ ᱧᱮᱞ ᱠᱟᱛᱮ ᱤᱱᱮᱵᱮᱞ ᱫᱟᱲᱮᱭᱟᱜ ᱯᱮ᱾ ᱤᱱᱮᱵᱮᱞ ᱫᱚ ᱤᱡᱤᱞᱤ ᱵᱮᱯᱟᱨ ᱠᱟᱱᱟ᱾ ᱟᱨ ᱥᱟᱶᱛᱮ ᱠᱨᱳᱢ ᱵᱨᱟᱣᱡᱟᱨ ᱨᱮ ᱥᱮᱱ ᱠᱟᱛᱮ ᱱᱚᱰᱮ ᱥᱮᱴᱤᱝ ᱚᱯᱥᱮᱱ ᱨᱮ ᱦᱮᱡ ᱠᱟᱛᱮ ᱱᱚᱰᱮ ᱟᱹᱰᱤ ᱜᱟᱱ ᱥᱮᱴᱤᱝ ᱯᱮ ᱧᱮᱞ ᱧᱟᱢᱟ ᱯᱮ᱾ ᱱᱚᱣᱟ ᱥᱮᱴᱤᱝ ᱨᱮ ᱦᱮᱡ ᱠᱟᱛᱮ ᱟᱯᱮ ᱪᱮᱱᱮᱞ ᱨᱮᱱᱟᱜ ᱟᱯᱞᱳᱰ ᱰᱤᱯᱷᱚᱞᱴᱥ ᱨᱮᱱᱟᱜ ᱦᱚᱸ ᱱᱚᱰᱮ ᱥᱮᱴᱤᱝ ᱠᱟᱜ ᱯᱮ, ᱟᱯᱮ ᱚᱠᱚᱭ ᱞᱟᱹᱜᱤᱫ ᱵᱷᱤᱰᱤᱭᱳ ᱠᱚᱨᱟᱣ ᱫᱟᱯᱮ, ᱟᱯᱮ ᱥᱮᱬᱟ ᱦᱚᱲ ᱞᱟᱹᱜᱤᱫ ᱥᱮ ᱠᱟᱹᱴᱤᱡ ᱦᱚᱲ ᱞᱟᱹᱜᱤᱫ, ᱚᱱᱟ ᱦᱚᱸ ᱥᱤᱞᱮᱠᱴ ᱟᱯᱮ᱾ ᱟᱨ ᱥᱤᱞᱮᱠᱴ ᱟᱯᱮ ᱟᱯᱮ ᱚᱠᱟ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱮᱫᱼᱟ ᱯᱮ, ᱱᱚᱣᱟ ᱦᱚᱸ ᱥᱤᱞᱮᱠᱴ ᱠᱟᱜ ᱯᱮ᱾ ᱟᱨ ᱯᱮ ᱥᱤᱞᱮᱠᱴ ᱯᱮ ᱟᱯᱮ ᱚᱠᱟ ᱞᱮᱝᱜᱩᱭᱮᱡᱽ ᱛᱮ ᱵᱷᱤᱰᱤᱭᱳ ᱛᱮᱭᱟᱨ ᱯᱮ, ᱱᱚᱣᱟ ᱞᱮᱝᱜᱩᱭᱮᱡᱽ ᱨᱮᱱᱟᱜ ᱵᱷᱤᱰᱤᱭᱳ ᱦᱚᱸ ᱥᱤᱞᱮᱠᱴ ᱯᱮ᱾ ᱟᱨ ᱚᱠᱟ ᱵᱷᱤᱰᱤᱭᱳ ᱟᱯᱮ ᱱᱤᱥᱟᱜ ᱢᱮ ᱱᱤᱛᱚᱜ ᱚᱠᱟ ᱵᱷᱤᱰᱤᱭᱳ ᱧᱮᱞ ᱮᱫᱼᱟ, ᱱᱚᱣᱟ ᱨᱮᱱᱟᱜ ᱨᱮᱠᱚᱨᱰᱤᱝ ᱰᱮᱴ ᱦᱚᱸ ᱥᱤᱞᱮᱠᱴ ᱫᱟᱲᱮᱭᱟᱜᱼᱟ ᱯᱮ᱾ ᱯᱟᱵᱽᱞᱤᱥ ᱰᱮᱴ ᱦᱚᱸ ᱥᱤᱞᱮᱠᱴ ᱫᱟᱲᱮᱭᱟᱜᱼᱟ ᱯᱮ, ᱟᱭᱢᱟ ᱡᱷᱚᱛᱚ ᱜᱟᱱ ᱥᱤᱞᱮᱠᱴ ᱫᱟᱲᱮᱭᱟᱜᱼᱟ ᱯᱮ᱾ ᱟᱨ ᱯᱮ ᱥᱤᱞᱮᱠᱴ ᱫᱟᱲᱮᱭᱟᱜᱼᱟ ᱯᱮ ᱴᱮᱜᱽ ᱠᱤᱪᱷᱩ ᱜᱟᱱ ᱥᱤᱞᱮᱠᱴ ᱨᱮ ᱫᱚᱦᱚ ᱫᱟᱲᱮᱭᱟᱜᱼᱟ ᱯᱮ᱾ ᱟᱯᱞᱳᱰ ᱰᱤᱯᱷᱚᱞᱴᱥ ᱨᱮ ᱪᱟᱞᱟᱣ ᱠᱟᱛᱮ ᱱᱚᱰᱮ ᱠᱤᱪᱷᱩ ᱜᱟᱱ ᱴᱮᱜᱽ ᱦᱮᱱᱟᱜᱼᱟ, ᱱᱚᱰᱮ ᱥᱤᱞᱮᱠᱴ ᱫᱚᱦᱚ ᱫᱟᱲᱮᱭᱟᱜᱼᱟ ᱯᱮ᱾ ᱟᱯᱮ ᱵᱷᱤᱰᱤᱭᱳ ᱣᱟᱴᱟᱨ ᱢᱟᱨᱠ ᱦᱚᱸ ᱮᱢ ᱫᱟᱲᱮᱭᱟᱜᱼᱟ ᱯᱮ᱾ ᱪᱮᱫ ᱞᱮᱠᱟ ᱠᱟᱛᱮ ᱮᱢᱟ ᱠᱚ, ᱱᱚᱣᱟ ᱵᱟᱨᱮᱛᱮ ᱤᱭᱩᱴᱩᱵᱽ ᱨᱮ ᱟᱹᱰᱤ ᱟᱭᱢᱟ ᱵᱷᱤᱰᱤᱭᱳ ᱢᱮᱱᱟᱜᱼᱟ᱾ ᱡᱩᱫᱤ ᱵᱟᱝ ᱯᱮ ᱵᱟᱲᱟᱭ ᱠᱷᱟᱱ ᱯᱮ, ᱤᱧ ᱠᱚᱢᱮᱱᱴ ᱫᱟᱲᱮᱭᱟᱱᱟ ᱯᱮ, ᱤᱧ ᱛᱮᱭᱟᱨ ᱟᱯᱮ᱾ ᱟᱨ ᱡᱩᱫᱤ ᱟᱯᱮ ᱧᱮᱞ ᱥᱟᱱᱟ ᱯᱮ ᱤᱭᱩᱴᱩᱵᱽ ᱨᱮ, ᱟᱯᱮ ᱥᱟᱨᱪ ᱠᱟᱛᱮ ᱜᱮ ᱤᱭᱩᱴᱩᱵᱽ ᱨᱮ ᱤᱱᱟᱹ ᱨᱤᱞᱮᱴᱮᱰ ᱵᱷᱤᱰᱤᱭᱳ ᱧᱮᱞ ᱫᱟᱲᱮᱭᱟᱜᱼᱟ ᱯᱮ᱾